ᱧᱩᱛᱩᱢ ᱫᱚ ᱪᱩᱲᱠᱟᱹ ᱦᱟᱸᱥᱫᱟ, ᱟᱹᱛᱩ ᱠᱩᱛᱩᱵᱯᱩᱨ, ᱛᱷᱟᱱᱟ ᱢᱟᱞᱫᱟ, ᱡᱤᱞᱟᱹ ᱢᱟᱞᱫᱟ, ᱰᱤᱥᱴᱨᱤᱠᱴ ᱯᱚᱪᱷᱤᱢ ᱵᱟᱝᱞᱟ᱾ ᱨᱟᱡᱽᱡᱚ ᱫᱚ ᱯᱚᱪᱷᱤᱢ ᱵᱟᱝᱞᱟ᱾ ᱨᱟᱡᱽᱡᱚ ᱯᱚᱪᱷᱤᱢ ᱵᱟᱝᱞᱟ᱾ ᱟᱪᱪᱷᱟ, ᱢᱟᱥᱮ ᱞᱟᱦᱟ ᱛᱮᱢᱟ ᱢᱟᱨᱟᱝ ᱦᱟᱹᱴᱤᱧ ᱞᱟᱝ ᱜᱟᱞᱢᱟᱨᱟᱣ ᱞᱮᱫᱟ, ᱟᱫᱚ ᱫᱚᱥᱟᱨ ᱦᱟᱹᱴᱤᱧ ᱥᱮᱨᱮᱧ ᱟᱛᱮ ᱵᱮᱱ ᱞᱟᱹᱭ ᱞᱮᱠᱷᱟᱱ ᱚᱱᱟ ᱵᱟᱦᱟ ᱠᱷᱚᱱ᱾ ᱟᱪᱪᱷᱟ, ᱛᱚᱵᱮ ᱮᱦᱚᱵ ᱫᱟᱹᱧ᱾ ᱪᱤᱠᱟᱹᱛᱮ ᱱᱩᱯᱮ ᱱᱤᱨᱟᱢᱤᱱ ᱵᱤᱴᱟᱹ ᱫᱷᱟᱹᱨᱛᱤ ᱫᱚ, ᱪᱤᱠᱟᱹᱛᱮ ᱡᱚᱱᱚᱢᱮᱱᱟ ᱡᱩᱨᱤ ᱥᱟᱨᱡᱚᱢ ᱫᱟᱨᱮ ᱫᱚ? ᱡᱟᱞᱟᱢ ᱪᱮᱛᱟᱱ ᱨᱮ ᱱᱩᱯᱮ ᱱᱤᱨᱟᱢᱤᱱ ᱵᱤᱴᱟᱹ ᱫᱷᱟᱹᱨᱛᱤ ᱫᱚ, ᱫᱷᱟᱹᱨᱛᱤ ᱢᱟ ᱪᱮᱛᱟᱱ ᱨᱮ ᱡᱚᱱᱚᱢᱮᱱᱟ ᱡᱩᱨᱤ ᱥᱟᱨᱡᱚᱢ ᱫᱟᱨᱮ ᱫᱚ᱾ ᱪᱤᱠᱟᱹᱛᱮ ᱫᱷᱟᱹᱨᱛᱤᱢ ᱴᱟᱨᱦᱟᱣᱮᱱ, ᱪᱤᱠᱟᱹᱛᱮ ᱥᱤᱨᱢᱟᱢ ᱥᱤᱯᱤᱧᱮᱱ? ᱢᱮᱱᱟᱭ ᱢᱮᱱᱟᱭ ᱡᱟᱢᱱᱟᱣᱟ ᱦᱚᱨᱚᱢᱟ ᱠᱩᱸᱣᱟᱨᱤ, ᱩᱱᱤ ᱢᱟ ᱪᱮᱛᱟᱱ ᱨᱮ ᱡᱟᱢᱱᱟᱣᱟ ᱫᱷᱟᱹᱨᱛᱤᱢ ᱴᱟᱨᱦᱟᱣᱮᱱ᱾ ᱫᱷᱟᱹᱨᱛᱤ ᱢᱟ ᱪᱮᱛᱟᱱ ᱨᱮ ᱡᱟᱢᱱᱟᱣᱟ ᱨᱟᱭᱢᱟᱹᱛ ᱢᱟ ᱞᱮᱸᱰᱚᱝ ᱫᱚ, ᱩᱱᱤ ᱢᱟ ᱪᱮᱛᱟᱱ ᱨᱮ ᱡᱟᱢᱱᱟᱣᱟ ᱥᱤᱨᱢᱟᱢ ᱥᱤᱯᱤᱧᱮᱱ᱾ ᱫᱚᱥᱟᱨ ᱦᱟᱹᱴᱤᱧ ᱠᱟᱱᱟ ᱱᱚᱣᱟ ᱫᱚ᱾ ᱟᱨ ᱞᱟᱦᱟᱧ ᱥᱮᱨᱮᱧ ᱠᱮᱫ ᱫᱚ ᱯᱟᱹᱦᱤᱞᱟᱹ, ᱱᱚᱣᱟ ᱫᱚ ᱫᱚᱥᱟᱨ ᱨᱮᱭᱟᱜ ᱠᱟᱱᱟ᱾ ᱫᱷᱟᱹᱨᱛᱤ ᱪᱤᱠᱟᱹᱛᱮ ᱨᱟᱠᱟᱵ ᱮᱱᱟ, ᱚᱱᱟᱜᱤᱧ ᱞᱟᱹᱭ ᱥᱚᱫᱚᱨ ᱠᱮᱫᱟ᱾ ᱜᱚᱸᱥᱟᱭ ᱠᱚᱴᱷᱮᱡ ᱤᱧ ᱠᱩᱞᱤᱭᱮᱱᱟ ᱟᱨᱮ ᱞᱟᱹᱭ ᱟᱹᱫᱤᱧᱟ᱾ ᱢᱟ ᱛᱚᱵᱮ ᱜᱚᱢᱠᱮ, ᱛᱮᱦᱮᱧ ᱞᱮᱠᱟ ᱫᱚ ᱱᱚᱣᱟ ᱪᱟᱢᱯᱟᱜᱟᱲ ᱯᱟᱦᱴᱟ ᱠᱷᱚᱱ ᱫᱚᱥᱟᱨ ᱦᱟᱹᱴᱤᱧ ᱞᱟᱝ ᱜᱟᱞᱢᱟᱨᱟᱣ ᱠᱮᱫᱟ᱾ ᱟᱨᱦᱚᱸ ᱛᱮᱥᱟᱨ ᱦᱟᱹᱴᱤᱧ ᱞᱟᱝ ᱜᱟᱞᱢᱟᱨᱟᱣᱟ ᱱᱟᱦᱟᱜ᱾ ᱢᱟ, ᱟᱵᱮᱱ ᱦᱚᱸ ᱡᱚᱦᱟᱨ᱾ ᱛᱮᱥᱟᱨ ᱵᱟᱝ? ᱡᱚᱦᱟᱨ᱾ ᱥᱮᱨᱮᱧ ᱜᱮ ᱮᱱᱛᱮ᱾ ᱢᱟ ᱜᱚᱸᱥᱟᱭ, ᱢᱟᱨᱟᱝ ᱡᱟᱦᱮᱨ ᱟᱭᱳ, ᱜᱚᱸᱥᱟᱭ ᱮᱨᱟ, ᱢᱚᱬᱮ ᱠᱚ ᱛᱩᱨᱩᱭ ᱠᱚ ᱡᱚᱦᱟᱨ᱾